ᱨᱮᱱ ᱢᱟᱹᱡᱷᱤ ᱦᱟᱲᱟᱢ ᱫᱤᱠᱩ ᱥᱟᱯᱳᱨᱴ ᱠᱟᱛᱮ ᱟᱹᱠᱷᱨᱤᱧᱮᱫ ᱛᱟᱞᱮᱭᱟ ᱡᱚᱢᱤ, ᱡᱚᱢᱤᱫᱟᱨ ᱴᱷᱮᱱ ᱠᱷᱚᱱ ᱦᱟᱯᱮ ᱦᱟᱯᱮ ᱛᱮ ᱟᱞᱮ ᱵᱟᱭ ᱵᱟᱰᱟᱭ ᱦᱚᱪᱚᱭᱮᱫ ᱞᱮᱭᱟ, ᱵᱟᱭ ᱞᱟᱹᱭ ᱟᱞᱮ ᱠᱟᱱᱟ, ᱵᱟᱭ ᱠᱩᱞᱤᱭᱮᱫ ᱞᱮᱭᱟ᱾ ᱟᱞᱮᱭᱟᱜ ᱫᱚ ᱱᱩᱭ ᱵᱚᱭᱦᱟᱣᱟᱜ ᱫᱚ ᱱᱚᱜᱼᱚ ᱱᱤᱭᱟᱹ ᱡᱚᱱᱰᱨᱟ ᱜᱚᱰᱟ᱾ ᱟᱨ ᱤᱧᱟᱹᱜ ᱫᱚ ᱦᱟᱱᱟ ᱥᱠᱩᱞ ᱥᱤᱫᱷᱟᱹ ᱨᱮ᱾ ᱟᱢᱟᱜ ᱚᱲᱟᱜ ᱜᱮ ᱥᱟᱢᱱᱮ ᱢᱮᱱᱟᱜᱼᱟ? ᱦᱮᱸ᱾ ᱟᱨ ᱞᱟᱛᱟᱨ ᱠᱚ ᱟᱹᱠᱷᱨᱤᱧ ᱠᱟᱫᱟ? ᱞᱟᱛᱟᱨ ᱠᱚ ᱟᱹᱠᱷᱨᱤᱧ ᱠᱟᱫᱟ᱾ ᱫᱮᱞᱟ ᱱᱟᱥᱮ ᱚᱱᱟ ᱦᱚᱸᱧ ᱧᱮᱞ ᱦᱚᱪᱚ ᱯᱮᱭᱟ, ᱚᱠᱟᱴᱟᱜ ᱩᱱᱤᱭᱟᱜ ᱚᱛ ᱠᱟᱱᱟ᱾ ᱡᱚᱦᱟᱨ ᱜᱮ ᱥᱟᱱᱟᱢ ᱠᱚ, ᱱᱤᱭᱟᱹ ANH news ᱛᱟᱞᱟᱨᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚᱧ ᱥᱮᱴᱮᱨ ᱟᱠᱟᱱᱟ ᱠᱟᱴᱷᱤᱭᱟᱨ ᱵᱟᱞᱨᱟᱢᱯᱩᱨ ᱯᱨᱚᱠᱷᱚᱸᱰ ᱟᱨ ᱱᱤᱭᱟᱹ ᱡᱚᱡᱚ ᱜᱷᱩᱴᱩ ᱦᱚᱲ ᱟᱛᱳ ᱨᱮᱧ ᱥᱮᱴᱮᱨ ᱟᱠᱟᱱᱟ᱾ ᱱᱚᱰᱮ ᱦᱚᱸ ᱟᱨ ᱥᱚᱨᱤᱯᱷᱱᱚᱜᱚᱨ ᱯᱚᱧᱪᱟᱭᱮᱛ ᱠᱟᱱᱟ᱾ ᱟᱨ ᱱᱚᱰᱮ ᱦᱚᱸ ᱟᱵᱚ ᱥᱚᱢᱟᱡᱽ ᱛᱟᱞᱟᱨᱮ ᱢᱤᱫᱴᱮᱱ ᱥᱤᱠᱢᱤ ᱡᱚᱢᱤ ᱨᱮᱱᱟᱜ ᱢᱤᱫᱴᱮᱱ ᱵᱤᱵᱟᱫ ᱯᱟᱭᱫᱟ ᱟᱠᱟᱱᱟ᱾ ᱵᱚᱞᱮ ᱢᱮᱱᱟᱠᱚ ᱵᱚᱞᱮ ᱦᱚᱲ ᱜᱮ ᱚᱱᱠᱟᱱ ᱥᱟᱯᱳᱨᱴᱟᱨ ᱢᱮᱱᱟᱜ ᱠᱚᱣᱟ, ᱫᱤᱠᱩ ᱪᱷᱟᱹᱛᱤᱠ ᱨᱮᱠᱚ ᱟᱹᱠᱷᱨᱤᱧ ᱮᱫᱟ᱾ ᱱᱩᱭ ᱟᱯᱮ ᱯᱮ ᱧᱮᱞᱮᱫ ᱠᱟᱱᱟ, ᱱᱩᱭᱟᱜ ᱡᱚ ᱱᱩᱠᱩᱣᱟᱜ ᱧᱩᱛᱩᱢ ᱛᱮ, ᱫᱟᱫᱟᱣᱟᱜ ᱧᱩᱛᱩᱢ ᱛᱮ ᱥᱤᱠᱢᱤ ᱚᱞ ᱟᱠᱟᱱᱟ᱾ ᱥᱤᱠᱢᱤ ᱡᱚᱢᱤᱱ ᱠᱷᱚᱡ ᱵᱚᱞᱮ ᱫᱤᱠᱩ ᱥᱮ ᱟᱵᱚ ᱱᱤᱭᱟᱹ ᱟᱵᱚ ᱥᱚᱢᱟᱡᱽ ᱛᱟᱞᱟ ᱠᱷᱚᱡ ᱜᱮᱠᱚ ᱟᱹᱠᱷᱨᱤᱧ ᱟᱠᱟᱫᱟ ᱮᱴᱟᱜ ᱫᱤᱠᱩ ᱵᱷᱟᱹᱴᱤᱭᱟᱹ ᱴᱷᱮᱡ ᱭᱟ ᱢᱩᱥᱞᱟᱹᱢ ᱞᱟᱹᱭ ᱭᱟ᱾ ᱚᱱᱟᱜᱮ ᱛᱮᱦᱮᱧ ᱠᱩᱞᱤ ᱠᱩᱠᱞᱤ ᱫᱚᱦᱚᱭᱟ, ᱪᱮᱫ ᱞᱮᱠᱟᱛᱮ ᱟᱯᱮᱭᱟᱜ ᱱᱤᱝᱠᱟ ᱟᱹᱠᱷᱨᱤᱧᱚᱜ ᱠᱟᱱᱟ ᱟᱨ ᱪᱮᱫ ᱠᱟᱱᱟ ᱟᱯᱮᱭᱟᱜ ᱢᱟᱢᱞᱟ? ᱢᱟᱲᱟᱝ ᱨᱮ ᱜᱚᱢᱠᱮ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱯᱟᱹᱱᱰᱩ ᱢᱩᱨᱢᱩ᱾ ᱯᱟᱹᱱᱰᱩ ᱢᱩᱨᱢᱩ᱾ ᱚᱠᱟ ᱡᱟᱭᱜᱟ ᱞᱟᱹᱭ ᱢᱮ, ᱱᱤᱭᱟᱹ ᱡᱟᱭᱜᱟ ᱨᱮᱱᱟᱜ ᱧᱩᱛᱩᱢ᱾ ᱱᱚᱣᱟ ᱧᱩᱛᱩᱢ ᱫᱚ ᱦᱩᱭᱱᱟ ᱡᱚᱡᱚ ᱜᱷᱩᱴᱩ, ᱥᱚᱨᱤᱯᱷᱱᱚᱜᱚᱨ ᱯᱚᱧᱪᱟᱭᱮᱛ, ᱵᱟᱞᱨᱟᱢᱯᱩᱨ ᱯᱨᱚᱠᱷᱚᱸᱰ, ᱡᱮᱞᱟ ᱠᱟᱴᱷᱤᱭᱟᱨ᱾ ᱟᱪᱪᱷᱟ, ᱡᱚ ᱱᱤᱭᱟᱹ ᱡᱚ ᱠᱟᱜᱚᱡᱽ ᱮᱢ ᱥᱟᱵ ᱟᱠᱟᱫ, ᱱᱤᱭᱟᱹ ᱠᱷᱟᱛᱤᱭᱟᱱ ᱠᱟᱱ ᱛᱟᱢᱟ, ᱱᱤᱭᱟᱹ ᱠᱷᱟᱛᱤᱭᱟᱱ ᱫᱚ ᱚᱠᱚᱭᱟᱜ ᱧᱩᱛᱩᱢ ᱛᱮ ᱢᱮᱱᱟᱜᱼᱟ? ᱱᱚᱣᱟ ᱢᱮᱱᱟᱜᱼᱟ ᱤᱧ ᱵᱩᱰᱤ ᱜᱚᱣᱟᱜ ᱧᱩᱛᱩᱢ ᱛᱮ, ᱡᱟᱭ ᱫᱤᱫᱤ᱾ ᱡᱟᱭ ᱫᱤᱫᱤ᱾ ᱟᱨ ᱡᱟᱭ ᱫᱤᱫᱤᱭᱟᱜ ᱧᱩᱛᱩᱢ ᱛᱮ ᱢᱮᱱᱟᱜᱼᱟ, ᱵᱚᱞᱮ ᱱᱤᱭᱟᱹ ᱥᱤᱠᱢᱤ ᱥᱮ ᱠᱟᱹᱭᱢᱤ ᱠᱟᱱ ᱛᱟᱯᱮᱭᱟ? ᱥᱤᱠᱢᱤ ᱠᱟᱱᱟ᱾ ᱥᱤᱠᱢᱤ ᱠᱟᱱᱟ᱾ ᱟᱪᱪᱷᱟ, ᱱᱤᱭᱟᱹ ᱡᱚᱢᱤ ᱨᱮᱱᱟᱜ ᱪᱮᱫ ᱠᱚ ᱢᱟᱢᱞᱟ ᱠᱟᱱᱟ? ᱱᱤᱭᱟᱹ ᱡᱚᱢᱤ ᱨᱮᱭᱟᱜ ᱢᱟᱢᱞᱟ ᱫᱚ ᱪᱮᱫ, ᱟᱞᱮᱨᱮᱱ ᱢᱟᱹᱡᱷᱤ ᱦᱟᱲᱟᱢ ᱫᱤᱠᱩ ᱥᱟᱯᱳᱨᱴ ᱠᱟᱛᱮ ᱟᱹᱠᱷᱨᱤᱧᱮᱫ ᱛᱟᱞᱮᱭᱟ ᱡᱚᱢᱤ, ᱡᱚᱢᱤᱫᱟᱨ ᱴᱷᱮᱱ ᱠᱷᱚᱱ ᱦᱟᱯᱮ ᱦᱟᱯᱮ ᱛᱮ ᱟᱞᱮ ᱵᱟᱭ ᱵᱟᱰᱟᱭ ᱦᱚᱪᱚᱭᱮᱫ ᱞᱮᱭᱟ, ᱵᱟᱭ ᱞᱟᱹᱭ ᱟᱞᱮ ᱠᱟᱱᱟ, ᱵᱟᱭ ᱠᱩᱞᱤᱭᱮᱫ ᱞᱮᱭᱟ᱾ ᱢᱟᱹᱡᱷᱤ ᱵᱟᱵᱟᱣᱟᱜ ᱧᱩᱛᱩᱢ ᱪᱮᱫ ᱠᱟᱱᱟ? ᱜᱳᱯᱟᱞ ᱢᱟᱨᱟᱱᱰᱤ᱾ ᱟᱯᱮ ᱟᱛᱳ ᱨᱮᱱ ᱠᱟᱱ ᱜᱮᱭᱟᱭ? ᱦᱮᱸ, ᱟᱞᱮ ᱟᱛᱳ ᱨᱮᱱ ᱠᱟᱱ ᱜᱮᱭᱟᱭ᱾ ᱵᱚᱞᱮ ᱫᱤᱠᱩᱭ ᱥᱟᱯᱳᱨᱴ ᱟᱠᱚ ᱠᱟᱱᱟ ᱱᱤᱭᱟᱹ ᱟᱯᱮᱭᱟᱜ ᱠᱷᱮᱛ ᱟᱹᱠᱷᱨᱤᱧ ᱞᱟᱹᱜᱤᱫ ᱛᱮ? ᱦᱮᱸ, ᱟᱨ ᱟᱞᱮ ᱫᱚ ᱵᱟᱭ ᱠᱩᱞᱤ ᱵᱩᱡᱷᱟᱹᱣ ᱞᱮᱭᱟ, ᱵᱟᱭ ᱞᱟᱹᱭ ᱟᱞᱮ ᱠᱟᱱᱟ ᱡᱮ ᱱᱚᱝᱠᱟ ᱱᱚᱝᱠᱟ ᱛᱟᱯᱮᱭᱟ ᱡᱚᱢᱤ᱾ ᱟᱨ ᱩᱱᱤ ᱫᱚ ᱦᱟᱯᱮ ᱦᱟᱯᱮ ᱛᱮ ᱫᱤᱠᱩ ᱴᱷᱮᱡ ᱪᱟᱞᱟᱣ ᱠᱟᱛᱮ ᱫᱤᱠᱩ ᱴᱷᱮᱡ ᱮ ᱟᱹᱠᱷᱨᱤᱧ ᱮᱫᱟ ᱪᱩᱠᱩ ᱪᱩᱠᱩ ᱛᱮ᱾ ᱚᱛ ᱵᱚᱞᱮ ᱫᱤᱠᱩ ᱴᱷᱮᱡ ᱟᱹᱠᱷᱨᱤᱧ ᱮᱫᱟ? ᱦᱮᱸ᱾ ᱩᱱᱤ ᱫᱤᱠᱩᱣᱟᱜ ᱧᱩᱛᱩᱢ ᱪᱮᱫ ᱠᱟᱱᱟ, ᱚᱠᱚᱭ ᱡᱚᱢᱤᱱᱫᱟᱨ ᱠᱟᱱᱟᱭ? ᱡᱚᱢᱤᱱᱫᱟᱨ ᱫᱚ ᱦᱩᱭᱩᱜ ᱠᱟᱱᱟ ᱱᱚᱵᱮᱱ ᱪᱚᱸᱫᱽᱨᱚ ᱜᱷᱳᱥ᱾ ᱟᱨ ᱚᱠᱚᱭ ᱴᱷᱮᱡ ᱦᱟᱱᱛᱮ ᱟᱹᱠᱷᱨᱤᱧ ᱠᱮᱫᱟ? ᱵᱷᱟᱹᱴᱤᱭᱟᱹ ᱴᱷᱮᱡ ᱮ ᱟᱹᱠᱷᱨᱤᱧ ᱠᱟᱜᱼᱟ᱾ ᱦᱮᱸ, ᱦᱮᱸ, ᱢᱩᱥᱞᱟᱹ ᱴᱷᱮᱡ᱾ ᱢᱩᱥᱞᱟᱹ ᱴᱷᱮᱡ᱾ ᱩᱱᱤ ᱫᱤᱠᱩᱣᱟᱜ ᱧᱩᱛᱩᱢ ᱪᱮᱫ ᱠᱟᱱ ᱛᱟᱭᱟ? ᱧᱩᱛᱩᱢ ᱱᱚᱡᱨᱩᱞ᱾ ᱱᱚᱡᱨᱩᱞ᱾ ᱟᱨ ᱛᱤᱱᱟᱹᱜ ᱚᱛ ᱮ ᱟᱹᱠᱷᱨᱤᱧ ᱠᱮᱫᱟ ᱟᱢᱟᱜ? ᱤᱧᱟᱹᱜ ᱟᱹᱠᱷᱨᱤᱧ ᱠᱟᱫᱟ 38 ᱰᱤᱥᱢᱤᱞ᱾ ᱟᱪᱪᱷᱟ, ᱟᱨᱦᱚᱸ ᱟᱢᱟᱜ ᱵᱚᱭᱦᱟ ᱟᱹᱠᱷᱨᱤᱧ ᱠᱟᱫᱟ? ᱦᱮᱸ ᱵᱚᱭᱦᱟ, ᱤᱧᱟᱹᱜ ᱦᱚᱸᱭ ᱟᱹᱠᱷᱨᱤᱧ ᱠᱟᱜᱼᱟ᱾ ᱵᱟᱱᱟ ᱦᱚᱲ ᱛᱮ ᱛᱤᱱᱟᱹᱜ ᱚᱛ ᱢᱮᱱᱟᱜᱼᱟ? ᱢᱟᱱᱮ ᱤᱧᱟᱹᱜ ᱢᱮᱱᱟᱜᱼᱟ ᱴᱳᱴᱟᱞ ᱨᱮ 90 ᱰᱤᱥᱢᱤᱞ᱾ 38 ᱰᱤᱥᱢᱤᱞ ᱟᱹᱠᱷᱨᱤᱧ ᱠᱟᱫᱟ᱾ ᱟᱹᱠᱷᱨᱤᱧ ᱠᱮᱫᱟ᱾ ᱟᱨ ᱩᱱᱤᱭᱟᱜ ᱤᱧ ᱞᱟᱹᱭᱟ? ᱟᱢᱟᱜ ᱵᱚᱭᱦᱟ, ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱫᱩᱨᱜᱟᱹ ᱟᱨ ᱯᱟᱹᱨᱤᱥ ᱛᱤᱧ ᱫᱚ ᱢᱩᱨᱢᱩ᱾ ᱟᱨ ᱡᱚᱡᱚ ᱜᱷᱩᱴᱩ ᱟᱹᱛᱩ ᱧᱩᱛᱩᱢ ᱜᱮ ᱱᱤᱭᱟᱹ ᱜᱮ᱾ ᱩᱱᱤᱭᱟᱜ ᱡᱮᱭᱥᱮ ᱯᱮ ᱠᱩᱞᱤ ᱠᱮᱫᱮᱭᱟᱢ, ᱚᱱᱠᱟ ᱜᱮ ᱤᱧᱟᱹᱜ ᱦᱚᱸ, ᱵᱚᱞᱮ ᱤᱧᱟᱹᱜ ᱦᱚᱸᱭ ᱟᱹᱠᱷᱨᱤᱧ ᱠᱟᱜᱼᱟ, 25 ᱰᱤᱥᱢᱤᱞᱮ ᱟᱹᱠᱷᱨᱤᱧ ᱠᱟᱜᱼᱟ᱾ ᱟᱢᱟᱜ ᱫᱚ 25 ᱰᱤᱥᱢᱤᱞ ᱟᱹᱠᱷᱨᱤᱧ ᱠᱟᱜᱼᱟ? ᱦᱮᱸ᱾ ᱟᱯᱮ ᱟᱛᱳ ᱨᱮᱱ ᱢᱟᱹᱡᱷᱤ ᱵᱟᱵᱟ ᱠᱟᱱᱟᱭ, ᱟᱨ ᱟᱯᱮ ᱵᱟᱭ ᱠᱩᱞᱤ ᱞᱮᱫ ᱯᱮᱭᱟ ᱵᱚᱞᱮ, ᱟᱨ ᱱᱚᱰᱮ ᱠᱷᱚᱡ ᱜᱮ ᱥᱤᱫᱷᱟᱹᱭ ᱟᱹᱠᱷᱨᱤᱧ ᱮᱫᱟ ᱫᱤᱠᱩ ᱴᱷᱮᱡ, ᱦᱮᱸ᱾ ᱪᱷᱟᱹᱛᱤᱠ ᱵᱷᱟᱹᱴᱤᱭᱟᱹ ᱴᱷᱮᱡ᱾ ᱦᱮᱸ᱾ ᱱᱤᱭᱟᱹ ᱥᱟᱹᱨᱤ ᱜᱮᱭᱟ ᱥᱮ ᱜᱟᱞᱟᱛ ᱜᱮᱭᱟ? ᱱᱤᱭᱟᱹ ᱯᱟᱥᱮᱡ ᱜᱟᱞᱟᱛᱚᱜᱼᱟ, ᱤᱭᱟᱹ ᱯᱮ ᱞᱟᱹᱭ, ᱜᱟᱞᱟᱛ ᱠᱟᱛᱷᱟ ᱠᱟᱱ᱾ ᱵᱟᱝ ᱵᱚᱭᱦᱟ, ᱜᱟᱞᱟᱛ ᱫᱚ ᱵᱟᱝ, ᱥᱟᱹᱨᱤᱭᱟᱜ ᱜᱮ ᱱᱤᱭᱟᱹ ᱫᱚ᱾ ᱱᱚᱣᱟ ᱱᱤᱭᱟᱹ ᱧᱮᱞ ᱟᱠᱟᱱᱟ, ᱟᱸᱡᱚᱢ ᱠᱟᱱᱟ, ᱦᱟᱸᱰᱮ ᱵᱞᱚᱠ ᱛᱮ ᱱᱚᱣᱟ ᱨᱮᱡᱤᱥᱴᱨᱤ ᱚᱯᱷᱤᱥ ᱠᱷᱚᱡ ᱥᱮᱱ ᱠᱟᱛᱮ ᱱᱚᱣᱟ ᱫᱚ ᱧᱮᱞ ᱠᱟᱛᱮ ᱞᱮ ᱟᱹᱜᱩ, ᱧᱮᱞ ᱦᱮᱡ ᱠᱟᱛᱮ ᱞᱮ ᱱᱚᱣᱟ ᱫᱚ ᱞᱤᱧ ᱞᱟᱹᱭᱫᱟ᱾ ᱟᱪᱪᱷᱟ᱾ ᱚᱠᱟ ᱠᱚ ᱠᱷᱮᱛ ᱦᱮᱱᱟᱜ ᱛᱟᱯᱮᱭᱟ ᱟᱯᱮᱭᱟᱜ? ᱟᱞᱮᱭᱟᱜ ᱫᱚ ᱱᱩᱭ ᱵᱚᱭᱦᱟᱣᱟᱜ ᱫᱚ ᱱᱚᱜᱼᱚ ᱱᱤᱭᱟᱹ ᱡᱚᱱᱰᱨᱟ ᱜᱚᱰᱟ᱾ ᱟᱨ ᱤᱧᱟᱹᱜ ᱫᱚ ᱦᱟᱱᱟ ᱥᱠᱩᱞ ᱥᱤᱫᱷᱟᱹ ᱨᱮ ᱦᱟᱱᱮ ᱦᱟᱸᱰᱮ᱾ ᱦᱟᱱᱟ ᱛᱮ ᱢᱮᱱᱟᱜᱼᱟ? ᱦᱟᱱᱟ ᱦᱟᱱᱛᱮ ᱞᱟᱦᱟ ᱧᱚᱜ, ᱚᱱᱟ ᱩᱛᱟᱹᱨ ᱧᱚᱜ᱾ ᱟᱪᱪᱷᱟ, ᱚᱱᱟ ᱥᱠᱩᱞ ᱥᱤᱫᱷᱟᱹ ᱨᱮ ᱚᱱᱟ ᱵᱚᱞᱮ ᱰᱤ ᱵᱟᱲᱤ ᱦᱚᱸ ᱢᱮᱱᱟᱜᱼᱟ, ᱚᱲᱟᱜ ᱦᱚᱸᱠᱚ ᱚᱲᱟᱜ ᱟᱠᱟᱫᱟ? ᱚᱸᱰᱮ ᱫᱚ ᱤᱧᱟᱹᱜ ᱚᱲᱟᱜ ᱜᱮ ᱢᱮᱱᱟᱜᱼᱟ᱾ ᱟᱢᱟᱜ ᱚᱲᱟᱜ ᱜᱮ ᱥᱟᱢᱱᱮ ᱢᱮᱱᱟᱜᱼᱟ? ᱦᱮᱸ᱾ ᱟᱨ ᱞᱟᱛᱟᱨ ᱠᱚ ᱟᱹᱠᱷᱨᱤᱧ ᱠᱟᱫᱟ? ᱞᱟᱛᱟᱨ ᱠᱚ ᱟᱹᱠᱷᱨᱤᱧ ᱠᱟᱫᱟ᱾ ᱫᱮᱞᱟ ᱱᱟᱥᱮ ᱚᱱᱟ ᱦᱚᱸᱧ ᱧᱮᱞ ᱦᱚᱪᱚ ᱯᱮᱭᱟ, ᱚᱠᱟᱴᱟᱜ ᱩᱱᱤᱭᱟᱜ ᱚᱛ ᱠᱟᱱᱟ ᱟᱨ ᱪᱮᱫ ᱠᱟᱱᱟ, ᱚᱱᱟ ᱵᱚᱱ ᱧᱮᱞ ᱦᱚᱪᱚ ᱯᱮᱭᱟ ᱱᱟᱥᱮ᱾ ᱱᱤᱛᱚᱜ ᱚᱱᱟ ᱠᱷᱮᱛ ᱛᱟᱞᱟᱨᱤᱧ ᱟᱹᱜᱩ ᱟᱠᱟᱫ ᱯᱮᱭᱟ, ᱚᱠᱟᱴᱟᱜ ᱟᱹᱠᱷᱨᱤᱧ ᱠᱟᱱ ᱛᱟᱭᱟ ᱵᱚᱭᱦᱟ᱾ ᱚᱱᱛᱮ ᱦᱤᱡᱩᱜ ᱢᱮ, ᱟᱯᱮ ᱱᱚᱛᱮ ᱦᱤᱡᱩᱜ ᱯᱮ ᱵᱟᱹᱵᱩ, ᱦᱤᱡᱩᱜ ᱯᱮ ᱱᱚᱛᱮ᱾ ᱱᱚᱛᱮ ᱦᱤᱡᱩᱜ ᱯᱮ, ᱪᱮᱫ ᱯᱮ ᱠᱟᱱᱟ? ᱚᱠᱟᱴᱟᱜ ᱚᱛ ᱟᱹᱠᱷᱨᱤᱧ ᱠᱟᱱ ᱛᱟᱢᱟ ᱱᱤᱭᱟᱹᱴᱟᱜ, ᱢᱟ ᱞᱟᱹᱭ ᱢᱮᱥᱮ ᱱᱟᱥᱮ᱾ ᱱᱤᱭᱟᱹ ᱜᱮ ᱵᱚᱭᱦᱟ ᱟᱹᱠᱷᱨᱤᱧ ᱠᱟᱱ ᱛᱤᱧᱟᱹ, ᱱᱚᱜᱼᱚᱭ ᱱᱚᱛᱮ ᱠᱮᱢᱮᱨᱟ ᱢᱮᱱ ᱱᱚᱛᱮ ᱩᱫᱩᱜ ᱢᱮ᱾ ᱱᱤᱭᱟᱹ ᱠᱷᱮᱛ ᱜᱮ᱾ ᱦᱮᱸ, ᱱᱤᱭᱟᱹ ᱜᱮ? ᱦᱮᱸ, ᱱᱤᱭᱟᱹ᱾ ᱚ, ᱟᱯᱮ ᱯᱮ ᱧᱮᱞ ᱫᱟᱲᱮᱭᱟᱜ ᱠᱟᱱᱟ, ᱱᱚᱜᱼᱚᱭ ᱱᱤᱭᱟᱹ ᱠᱷᱮᱛ ᱟᱹᱠᱷᱨᱤᱧ ᱠᱟᱱ ᱛᱟᱭᱟ᱾ ᱛᱤᱱᱟᱹᱜ ᱰᱤᱥᱢᱤᱞ ᱟᱹᱠᱷᱨᱤᱧ ᱠᱟᱱᱟ? 25 ᱰᱤᱥᱢᱤᱞ ᱟᱹᱠᱷᱨᱤᱧ ᱠᱟᱱ ᱛᱤᱧᱟᱹ ᱱᱤᱭᱟᱹ ᱠᱷᱚᱡ, 25 ᱰᱤᱥᱢᱤᱞ᱾ 25 ᱰᱤᱥᱢᱤᱞ᱾ ᱦᱮᱸ᱾ ᱟᱹᱠᱷᱨᱤᱧ ᱫᱚ ᱧᱩᱛᱩᱢ ᱠᱚ ᱪᱮᱫ ᱠᱟᱱ ᱛᱟᱭᱟ? ᱟᱹᱠᱷᱨᱤᱧᱤᱡ ᱫᱚ ᱱᱚᱜᱮᱱᱫᱚᱨ ᱪᱚᱱᱫᱨᱚ ᱜᱷᱳᱥ ᱠᱟᱱ ᱛᱟᱭᱟ, ᱫᱤᱠᱩ ᱠᱟᱱᱟᱭ, ᱜᱳᱣᱟᱨ᱾ ᱦᱮᱸ᱾ ᱦᱮᱸ, ᱩᱱᱤ ᱜᱮ ᱵᱚᱞᱮ ᱟᱹᱠᱷᱨᱤᱧ ᱠᱟᱜᱼᱟ᱾ ᱵᱷᱟᱹᱴᱤᱭᱟᱹ ᱴᱷᱮᱡ? ᱦᱮᱸ, ᱵᱚᱞᱮ ᱫᱤᱠᱩ ᱴᱷᱮᱡ ᱟᱹᱠᱷᱨᱤᱧ ᱠᱟᱜᱼᱟ᱾ ᱟᱨ ᱩᱱᱤ ᱚᱠᱚᱭᱴᱟᱜ, ᱩᱱᱤ ᱪᱩᱜᱽᱞᱤᱫᱟᱨ, ᱩᱱᱤ ᱫᱚ ᱩᱱᱤ ᱜᱳᱯᱟᱞ ᱢᱟᱨᱟᱱᱰᱤ, ᱩᱱᱤ ᱜᱮ ᱵᱚᱞᱮ ᱪᱩᱜᱽᱞᱤ ᱠᱟᱜ ᱠᱚᱣᱟ ᱱᱚᱣᱟ ᱜᱳᱯᱟᱞ ᱢᱟᱨᱟᱱᱰᱤ ᱱᱤᱭᱟᱹ ᱟᱛᱳ ᱨᱮᱱ ᱪᱤᱞᱤ ᱠᱟᱱᱟᱭ? ᱩᱱᱤ ᱫᱚ ᱢᱟᱹᱡᱷᱤ ᱠᱟᱱ ᱜᱮᱭᱟ ᱩᱱᱤ ᱫᱚ, ᱟᱞᱮ ᱟᱛᱳ ᱨᱮᱱ ᱢᱟᱹᱡᱷᱤ ᱦᱟᱲᱟᱢ ᱠᱟᱱ ᱜᱮᱭᱟᱭ᱾ ᱚᱞ ᱯᱟᱲᱦᱟᱣ ᱠᱟᱱ ᱜᱮᱭᱟᱭ? ᱦᱮᱸ, ᱚᱞ ᱫᱚ ᱚᱞ ᱯᱟᱲᱦᱟᱣ ᱠᱟᱱ ᱜᱮᱭᱟ, ᱩᱱᱟᱹᱜ ᱫᱚ ᱵᱟᱹᱧ ᱞᱟᱹᱭ ᱫᱟᱲᱮᱭᱟᱜᱼᱟ ᱛᱤᱱᱟᱹᱜ ᱚᱞ ᱵᱟᱭ ᱯᱟᱲᱦᱟᱣ ᱠᱟᱱᱟ, ᱚᱱᱟ ᱫᱚ ᱮᱱ ᱵᱚᱞᱮᱧ ᱵᱟᱲᱟᱭᱟ ᱯᱟᱲᱦᱟᱣ ᱜᱮᱭᱟ ᱩᱱᱤ ᱫᱚ᱾ ᱟᱨ ᱱᱚᱰᱮ ᱢᱤᱫᱴᱮᱡ ᱠᱟᱛᱷᱟ ᱡᱟᱱᱟᱢ ᱛᱩᱫᱩᱜ ᱠᱟᱱᱟ, ᱵᱚᱞᱮ ᱢᱟᱹᱡᱷᱤ ᱵᱟᱵᱟ ᱜᱮ ᱩᱱᱠᱩ ᱫᱤᱠᱩ ᱴᱷᱮᱡ, ᱪᱷᱟᱹᱛᱤᱠ ᱴᱷᱮᱡ ᱢᱤᱞᱟᱹᱣ ᱠᱟᱛᱮᱫ ᱱᱤᱭᱟᱹ ᱱᱩᱭᱟᱜ ᱵᱚᱭᱦᱟᱣᱟᱜ ᱠᱷᱮᱛ ᱮ ᱮᱱᱛᱮᱫ ᱟᱹᱠᱷᱨᱤᱧ ᱠᱮᱫᱟ, ᱱᱚᱝᱠᱟ ᱟᱸᱡᱚᱢ ᱧᱟᱢᱚᱜ ᱠᱟᱱᱟ᱾ ᱥᱟᱹᱨᱤ ᱜᱮ ᱛᱚ? ᱦᱮᱸ᱾ ᱟᱯᱮ ᱯᱮ ᱧᱮᱞ ᱫᱟᱲᱮᱭᱟᱜ ᱠᱟᱱᱟ ᱛᱤᱱᱟᱹᱜ ᱟᱹᱰᱤ ᱫᱩᱠ ᱨᱮᱱᱟᱜ ᱠᱟᱛᱷᱟ ᱠᱟᱱᱟ ᱟᱵᱚ ᱥᱚᱢᱟᱡᱽ ᱛᱟᱞᱟ ᱠᱷᱚᱡ, ᱵᱚᱞᱮ ᱱᱤᱝᱠᱟ ᱢᱟᱹᱡᱷᱤ ᱵᱟᱵᱟ ᱜᱮᱠᱚ ᱥᱟᱯᱳᱨᱴ ᱟᱠᱚᱣᱟ ᱫᱤᱠᱩ᱾ ᱦᱤᱡᱩᱜ ᱠᱟᱱ ᱥᱚᱢᱚᱭ ᱨᱮᱫᱚ ᱪᱮᱫ ᱞᱮᱠᱟ ᱟᱵᱚᱣᱟᱜ ᱥᱚᱢᱟᱡᱽ ᱫᱚ ᱛᱟᱦᱮᱱᱟ? ᱫᱤᱠᱩᱢ ᱵᱟᱝ ᱫᱚ ᱩᱱᱤᱢ ᱞᱟᱹᱭᱟᱭ ᱠᱟᱱᱟ ᱟᱢᱟᱜ ᱠᱷᱮᱛ ᱟᱹᱠᱷᱨᱤᱧᱚᱜ ᱥᱮ ᱵᱟᱝ ᱟᱹᱠᱷᱨᱤᱧᱚᱜ ᱠᱟᱱᱟ, ᱚᱱᱟ ᱦᱚᱸ ᱵᱟᱢ ᱞᱟᱹᱭᱟᱭ ᱠᱟᱱᱟ, ᱟᱢ ᱥᱤᱫᱷᱟᱹᱢ ᱟᱹᱠᱷᱨᱤᱧ ᱮᱫᱟ, ᱠᱟᱹᱦᱤ ᱱᱟ ᱠᱟᱹᱦᱤ ᱟᱵᱚ ᱥᱚᱢᱟᱡᱽ ᱞᱟᱹᱜᱤᱫ ᱛᱮ ᱴᱷᱤᱠ ᱵᱟᱝ ᱟᱹᱭᱠᱟᱹᱜ ᱠᱟᱱᱟ᱾ ᱛᱚᱵᱮ ᱱᱤᱭᱟᱹ ᱡᱚ ᱡᱟᱹᱢᱤᱱ ᱠᱟᱱ, ᱡᱟᱹᱢᱤᱱ ᱵᱟᱨᱮᱛᱮ ᱱᱤᱛᱚᱜ ᱥᱚᱨᱠᱟᱨ ᱴᱷᱮᱡ ᱠᱷᱚᱡ ᱭᱟ ᱯᱨᱚᱥᱟᱥᱚᱱ ᱴᱷᱮᱡ ᱠᱷᱚᱡ ᱪᱮᱫ ᱢᱟᱝ ᱯᱮ ᱫᱚᱦᱚᱭᱮᱫᱟ? ᱢᱟᱝ ᱱᱤᱭᱟᱹ ᱜᱮᱞᱮ ᱫᱚᱦᱚᱭᱮᱫᱟ ᱡᱮ ᱵᱚᱞᱮ ᱱᱤᱭᱟᱹ ᱟᱞᱮ ᱡᱮᱢᱚᱱ ᱡᱟᱦᱟᱸ ᱞᱮᱠᱟᱛᱮ ᱱᱤᱭᱟᱹ ᱡᱩᱛᱩᱜ ᱛᱟᱞᱮ, ᱱᱤᱭᱟᱹ ᱚᱠᱟᱴᱟᱜ ᱟᱞᱮ ᱵᱟᱹᱲᱤᱡ ᱠᱟᱱ ᱛᱟᱞᱮ, ᱱᱤᱭᱟᱹ ᱜᱮ ᱟᱞᱮ ᱜᱚᱲᱚ ᱞᱮ ᱠᱷᱚᱡᱚᱜ ᱠᱟᱱᱟ ᱡᱮ ᱵᱚᱞᱮ ᱱᱤᱭᱟᱹ ᱟᱞᱮ ᱜᱚᱲᱚ ᱠᱚ ᱮᱢᱟ ᱞᱮ, ᱡᱮ ᱵᱚᱞᱮ ᱟᱞᱮ ᱱᱤᱭᱟᱹ ᱱᱚᱣᱟ ᱟᱞᱮ ᱩᱱᱠᱩ ᱚᱠᱟᱴᱟᱜ ᱨᱮᱡᱤᱥᱴᱨᱤ ᱟᱠᱟᱱ ᱛᱟᱠᱚ, ᱨᱮᱡᱤᱥᱴᱨᱤ ᱠᱟᱱ ᱛᱟᱞᱮ ᱟᱞᱮᱭᱟᱜ, ᱱᱚᱣᱟ ᱡᱮᱢᱚᱱ ᱟᱞᱮ ᱤᱭᱟᱹᱜ ᱛᱟᱞᱮ, ᱦᱮᱸ, ᱨᱟᱹᱫᱚᱜ ᱛᱟᱞᱮ᱾ ᱱᱤᱭᱟᱹ ᱜᱮ ᱟᱢᱟᱜ ᱜᱚᱢᱠᱮ, ᱟᱢᱟᱜ ᱞᱟᱹᱭ ᱢᱮ᱾ ᱤᱧ ᱦᱚᱸ ᱱᱚᱣᱟ ᱜᱤᱧ ᱠᱷᱚᱡᱚᱜ ᱠᱟᱱᱟ, ᱱᱚᱣᱟ ᱪᱮᱠᱟᱛᱮ ᱚᱱᱟ ᱨᱮᱡᱤᱥᱴᱨᱤ ᱨᱟᱹᱯᱩᱫᱚᱜᱼᱟ᱾ ᱦᱮᱸ᱾ ᱱᱚᱣᱟ ᱜᱤᱧ ᱠᱷᱚᱡᱚᱜ ᱠᱟᱱᱟ, ᱤᱧᱟᱹᱜ ᱡᱚᱢᱤ ᱡᱮᱢᱚᱱ ᱤᱧᱟᱹᱜ ᱦᱟᱛ ᱨᱮᱜᱮ ᱛᱟᱦᱮᱱ ᱛᱤᱧ᱾ ᱟᱪᱪᱷᱟ, ᱴᱷᱤᱠ ᱜᱮᱭᱟ᱾ ᱟᱸᱡᱚᱢ ᱠᱮᱫᱟ ᱯᱮ, ᱟᱜᱟᱨ ᱱᱤᱝᱠᱟᱱᱟᱜ ᱠᱟᱛᱷᱟ ᱠᱷᱚᱵᱚᱨ ᱟᱸᱡᱚᱢ ᱞᱟᱹᱜᱤᱫ ᱛᱮ ᱱᱤᱭᱟᱹ ANH news channel ᱟᱯᱮ ᱥᱟᱵᱥᱠᱨᱟᱭᱤᱵ ᱠᱟᱜ ᱯᱮ ᱟᱨ ᱯᱷᱮᱥᱵᱩᱠ ᱯᱮᱡᱽ ᱪᱟᱞᱟᱣ ᱠᱟᱛᱮ ᱚᱸᱰᱮ ᱪᱟᱞᱟᱣ ᱠᱟᱛᱮ ᱯᱷᱚᱞᱳ ᱠᱟᱜ ᱯᱮ᱾ ᱢᱟ ᱵᱚᱱ ᱧᱟᱯᱟᱢᱚᱜᱼᱟ ᱮᱴᱟᱜ ᱵᱷᱤᱰᱤᱭᱳ ᱨᱮ᱾ ᱥᱟᱱᱟᱢ ᱠᱚ ᱥᱟᱹᱜᱩᱱ ᱡᱚᱦᱟᱨ᱾